ᱛᱷᱩᱢ ᱛᱷᱟᱨ, ᱡᱮᱢᱚᱱ ᱞᱚᱜᱚᱱ ᱫᱷᱟᱨᱟ ᱞᱮ ᱯᱩᱨᱟᱹᱣ ᱜᱚᱫ ᱢᱟ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱟᱜᱮᱱ, ᱟᱨ ᱥᱟᱜᱮᱱ ᱥᱤᱛᱟᱹᱞ ᱵᱞᱚᱜᱥ ᱤᱭᱩᱴᱩᱵᱽ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱯᱩᱨᱟᱹ ᱥᱮᱛᱟᱜ ᱥᱮᱛᱟᱜ ᱜᱮ ᱵᱟᱹᱫᱽ ᱥᱮᱫ ᱞᱮ ᱢᱚᱦᱰᱟ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱵᱟᱹᱦᱩ ᱛᱟᱹᱠᱤᱱ ᱦᱚᱸ ᱯᱩᱨᱟᱹ ᱠᱤᱱ ᱨᱮᱰᱤ ᱟᱠᱟᱱᱟ᱾ ᱟᱨ ᱱᱚᱜᱼᱚᱭ ᱢᱤᱫᱴᱮᱡ ᱵᱟᱹᱦᱩ, ᱟᱨ ᱯᱩᱨᱟᱹ ᱛᱮᱦᱮᱧ ᱫᱚ ᱥᱮᱛᱟᱜ ᱥᱮᱛᱟᱜ ᱜᱮ ᱵᱟᱹᱫᱽ ᱥᱮᱱ ᱞᱮ ᱪᱟᱞᱟᱜ ᱠᱟᱱᱟ ᱦᱟᱸᱜ᱾ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 6 ᱵᱟᱡᱮ᱾ ᱟᱨ ᱡᱚᱛᱚ ᱠᱚ ᱤᱧ ᱯᱟᱦᱴᱟ ᱥᱮᱱ ᱠᱷᱚᱱᱟᱜ ᱥᱟᱹᱜᱩᱱ ᱥᱮᱛᱟᱜ ᱟᱯᱮ ᱠᱚ ᱥᱟᱱᱟᱢ ᱠᱚ᱾ ᱟᱨ ᱱᱤᱛᱚᱜ ᱫᱚ ᱯᱩᱨᱟᱹ ᱵᱟᱹᱫᱽ ᱥᱮᱫ ᱜᱮᱞᱮ ᱢᱚᱦᱰᱟ ᱟᱠᱟᱱᱟ᱾ ᱛᱚ ᱪᱚᱞᱚ ᱛᱚᱵᱮ, ᱱᱤᱭᱟᱹ ᱢᱟᱲᱟᱝ ᱵᱷᱤᱰᱤᱭᱳ ᱨᱤᱧ ᱞᱟᱹᱭ ᱟᱯᱮ ᱠᱟᱱ ᱜᱮ ᱛᱟᱦᱮᱱᱟ ᱡᱮ ᱵᱟᱹᱫᱽ ᱦᱟᱱᱮ ᱢᱤᱫ ᱫᱤᱱ ᱞᱮ ᱦᱮᱡ ᱞᱮᱱᱟ, ᱛᱚ ᱮᱱ ᱦᱤᱞᱳᱜ ᱢᱟ ᱯᱩᱨᱟᱹ ᱥᱤᱛᱩᱝ ᱮᱱᱛᱮ ᱵᱟᱞᱮ ᱛᱩᱫ ᱫᱟᱲᱮᱭᱟᱜᱼᱟ᱾ ᱟᱨ ᱛᱮᱦᱮᱧ ᱫᱚ ᱯᱩᱨᱟᱹ ᱚᱱᱟ ᱠᱷᱟᱹᱛᱤᱨ ᱜᱮ ᱦᱟᱸᱜ ᱥᱮᱛᱟᱜ ᱥᱮᱛᱟᱜ ᱞᱮ ᱢᱚᱦᱰᱟ ᱟᱠᱟᱱᱟ᱾ ᱟᱨ ᱱᱤᱛᱚᱜ ᱫᱚ ᱪᱟᱸᱫᱚ ᱦᱚᱸ ᱟᱹᱣᱨᱤ ᱨᱟᱠᱟᱵᱼᱟᱭ, ᱵᱮᱲᱟ ᱦᱚᱸ ᱟᱹᱣᱨᱤ ᱨᱟᱠᱟᱵᱼᱟᱭ, ᱫᱮᱠᱷᱟᱣ ᱟᱯᱮ ᱠᱟᱹᱱᱟᱹᱧ ᱦᱟᱸᱜ᱾ ᱦᱮᱸ? ᱵᱟᱝᱟ, ᱵᱮᱲᱟ ᱫᱚ ᱨᱟᱠᱟᱵ ᱜᱚᱫ ᱮᱱᱟ, ᱤᱧ ᱞᱟᱹᱭᱮᱫ ᱯᱟᱞᱮ ᱵᱟᱭ ᱨᱟᱠᱟᱵ ᱟᱠᱟᱱᱟ᱾ ᱛᱚ ᱮᱱᱟᱝ ᱟᱞᱮ ᱡᱚᱠᱷᱚᱱ ᱞᱮ ᱨᱮᱰᱤᱜ ᱠᱟᱱ ᱛᱟᱦᱮᱱᱟ, ᱩᱱ ᱥᱚᱢᱚᱭ ᱫᱚ ᱵᱮᱲᱟ ᱫᱚ ᱟᱹᱣᱨᱤ ᱨᱟᱠᱟᱵᱼᱟᱭ᱾ ᱛᱚ ᱟᱫᱚ ᱱᱤᱛᱚᱜ ᱚᱲᱟᱜ ᱫᱚ ᱵᱟᱭ ᱨᱟᱠᱟᱵ ᱠᱟᱱᱟ᱾ ᱦᱳᱭ, ᱚᱲᱟᱜ ᱨᱮᱢᱟ ᱟᱫᱚ ᱵᱟᱭ ᱴᱷᱤᱠᱟᱹᱜ ᱠᱟᱱ ᱛᱟᱦᱮᱱᱟ ᱥᱮ, ᱱᱤᱛᱚᱜ ᱡᱚᱠᱷᱚᱱ ᱵᱟᱦᱨᱮ ᱥᱮᱫ ᱞᱮ ᱩᱰᱩᱠ ᱮᱱᱟ, ᱛᱚᱵᱮ ᱮᱱᱟ ᱜᱮ ᱴᱷᱤᱠᱟᱹᱜ ᱠᱟᱱᱟ ᱡᱮ ᱵᱮᱲᱟ ᱨᱟᱠᱟᱵ ᱠᱟᱱᱟ᱾ ᱱᱚᱜᱼᱚᱭ ᱫᱮᱠᱷᱟᱣ ᱟᱯᱮ ᱠᱟᱱᱟ, ᱱᱟᱛᱮ ᱠᱷᱚᱱᱟᱜ ᱵᱮᱲᱟ ᱫᱚ ᱨᱟᱠᱟᱵ ᱠᱟᱱᱟ᱾ ᱧᱮᱞᱚᱜ ᱠᱟᱱᱟ ᱥᱮ ᱵᱟᱝ? ᱦᱚᱸ, ᱴᱷᱤᱠᱟᱹᱜ ᱠᱟᱱ ᱜᱮᱭᱟ᱾ ᱱᱚᱜᱼᱚᱭ ᱱᱚᱛᱮ ᱠᱷᱚᱱᱟᱜ ᱵᱮᱲᱟ ᱫᱚ ᱨᱟᱠᱟᱵ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱟᱹᱰᱤ ᱪᱮᱦᱨᱟ ᱵᱩᱡᱷᱟᱹᱜ ᱠᱟᱱᱟ᱾ ᱟᱨ ᱱᱚᱜᱼᱚᱭ ᱥᱮᱛᱟᱜ ᱨᱮᱱᱟᱜ ᱵᱷᱤᱭᱩ ᱯᱮ ᱧᱮᱞ ᱫᱟᱲᱮᱭᱟᱜ ᱠᱟᱱ ᱜᱮᱭᱟ ᱱᱚᱛᱮᱱᱟᱜ ᱟᱞᱮ ᱥᱮᱫᱟᱜ᱾ ᱟᱨ ᱦᱟᱹᱱᱠᱤᱱ ᱵᱟᱹᱦᱩ ᱛᱟᱹᱠᱤᱱ ᱫᱚᱠᱤᱱ ᱢᱟᱲᱟᱝ ᱜᱚᱫ ᱮᱱᱟ᱾ ᱟᱫᱚ ᱦᱟᱯᱮ ᱤᱧ ᱫᱚᱵᱤᱱ ᱵᱟᱹᱜᱤᱭᱤᱧᱟ? ᱵᱟᱹᱜᱤᱭᱤᱧᱟ ᱵᱤᱱ ᱟᱫᱚ? ᱪᱮᱫ ᱠᱚᱪᱚ ᱠᱤᱱ ᱧᱟᱢᱮᱫᱼᱟ ᱱᱩᱠᱤᱱ ᱢᱟ᱾ ᱟᱫᱚ ᱞᱟᱹᱭ ᱫᱚ ᱜᱟᱹᱰᱤ ᱪᱟᱠᱟ ᱪᱟᱠᱟ᱾ ᱛᱚ ᱵᱟᱹᱫᱽ ᱫᱚᱞᱮ ᱥᱮᱴᱮᱨ ᱜᱚᱫ ᱮᱱᱟ᱾ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱟ ᱵᱟᱹᱫᱽ ᱜᱮ ᱦᱟᱱᱮ ᱫᱤᱱ ᱞᱮ ᱟᱛᱨᱟ ᱦᱚᱴᱚ ᱠᱟᱜᱼᱟ᱾ ᱟᱨ ᱯᱩᱨᱟᱹ ᱨᱟᱵᱟᱝ ᱠᱟᱱᱟ ᱛᱮᱦᱮᱧ ᱫᱚ᱾ ᱟᱨ ᱱᱩᱠᱤᱱ ᱢᱟ ᱯᱩᱨᱟᱹ ᱵᱟᱱᱟ ᱦᱚᱲ ᱥᱩᱭᱮᱴᱟᱨ ᱠᱤᱱ ᱦᱚᱨᱚᱜ ᱟᱠᱟᱫᱼᱟ, ᱱᱩᱠᱤᱱ ᱯᱮ ᱧᱮᱞ ᱫᱟᱲᱮᱭᱟᱠᱤᱱ ᱠᱟᱱᱟ᱾ ᱚ, ᱩᱱᱤ ᱫᱚ ᱵᱟᱭ ᱦᱚᱨᱚᱜ ᱟᱠᱟᱫᱼᱟ, ᱦᱟᱹᱱᱤ ᱫᱚ ᱦᱚᱨᱚᱜ ᱟᱠᱟᱫᱼᱟᱭ᱾ ᱟᱨ ᱤᱧ ᱫᱚ ᱱᱚᱜᱼᱚᱭ ᱱᱤᱝᱠᱟᱹ ᱛᱮᱜᱮᱧ ᱦᱮᱡ ᱟᱠᱟᱱᱟ᱾ ᱯᱩᱨᱟᱹ ᱨᱟᱵᱟᱝ ᱫᱚ ᱨᱟᱵᱟᱝ ᱠᱟᱱᱟ, ᱥᱮᱛᱟᱜ ᱥᱮᱛᱟᱜ ᱢᱟ ᱯᱩᱨᱟᱹ ᱨᱟᱵᱟᱝ ᱜᱮᱭᱟ ᱥᱮ, ᱵᱟᱲᱟᱭ ᱜᱮᱭᱟ ᱯᱮ᱾ ᱱᱮᱛᱟᱨ ᱫᱚ ᱨᱮᱭᱟᱲ ᱟᱨ ᱵᱮᱥᱤ ᱠᱟᱱᱟ᱾ ᱱᱮᱛᱟᱨ ᱢᱟ ᱥᱮᱛᱟᱜ ᱥᱮᱛᱟᱜ ᱫᱚ ᱨᱟᱵᱟᱝ ᱜᱮᱭᱟ ᱫᱤᱱ ᱜᱮ, ᱛᱚ ᱨᱟᱵᱟᱝ ᱫᱤᱱ ᱢᱟ ᱦᱟᱸᱜ ᱪᱟᱵᱟᱭᱮᱱᱟ᱾ ᱟᱨ ᱱᱤᱛᱚᱜ ᱫᱚ ᱩᱫᱽᱜᱟᱹᱨ ᱫᱤᱱ ᱥᱮᱴᱮᱨ ᱜᱚᱫ ᱟᱠᱟᱱᱟ, ᱟᱫᱚ ᱥᱮᱛᱟᱜ ᱥᱮᱛᱟᱜ ᱫᱚ ᱯᱩᱨᱟᱹ ᱨᱟᱵᱟᱝ ᱜᱮᱭᱟ᱾ ᱟᱨ ᱱᱚᱜᱼᱚᱭ ᱵᱮᱲᱟ ᱫᱚ ᱯᱩᱨᱟᱹ ᱨᱟᱠᱟᱵ ᱜᱚᱫᱚᱜ ᱠᱟᱱᱟ ᱱᱤᱛᱚᱜ ᱫᱚ, ᱯᱩᱨᱟᱹ ᱪᱮᱛᱟᱱ ᱜᱚᱫ ᱮᱱᱟ᱾ ᱟᱨ ᱪᱚᱞᱚ ᱛᱚᱵᱮ, ᱟᱫᱚ ᱱᱤᱛᱚᱜ ᱫᱚ ᱦᱟᱸᱜ ᱞᱮ ᱪᱷᱩᱴᱟᱹᱣ ᱩᱛᱟᱹᱨ ᱞᱮᱱ ᱜᱮ ᱦᱟᱸᱜ᱾ ᱛᱚ ᱛᱮᱦᱮᱧ ᱫᱚ ᱦᱟᱸᱜ ᱩᱱᱟᱹᱜ ᱜᱷᱟᱹᱲᱤᱡ ᱫᱚ ᱵᱟᱞᱮ ᱤᱭᱟᱹᱭᱟ, ᱚᱱᱟ ᱠᱷᱟᱹᱛᱤᱨ ᱜᱮ ᱦᱟᱸᱜ ᱥᱮᱛᱟᱜ ᱨᱮᱞᱮ ᱦᱮᱡ ᱟᱠᱟᱱᱟ᱾ ᱛᱚ ᱤᱱᱠᱟᱹ 10 ᱵᱟᱡᱮ, 10:30 ᱵᱟᱡᱮ ᱫᱷᱟᱹᱨᱤᱡ ᱜᱟᱱ ᱜᱮᱞᱮ ᱠᱟᱹᱢᱤᱭᱟ ᱦᱟᱸᱜ᱾ ᱟᱨ ᱵᱨᱟᱥ ᱦᱚᱸ ᱵᱟᱹᱧ ᱵᱨᱟᱥ ᱟᱠᱟᱱᱟ, ᱤᱧ ᱫᱚ ᱵᱤᱱᱟᱹ ᱵᱨᱟᱥ ᱛᱮᱜᱮᱧ ᱦᱮᱡ ᱟᱠᱟᱱᱟ᱾ ᱟᱨ ᱱᱩᱠᱤᱱ ᱫᱚᱠᱤᱱ ᱵᱨᱟᱥ ᱟᱠᱟᱱᱟ ᱥᱮ ᱵᱟᱝᱟ ᱵᱟᱹᱧ ᱵᱟᱲᱟᱭᱟ᱾ ᱟᱹᱵᱤᱱ ᱵᱤᱱ ᱵᱨᱟᱥ ᱟᱠᱟᱱᱟ ᱥᱮ ᱵᱟᱝ? ᱦᱮᱸ? ᱫᱟᱠᱟ ᱠᱚᱞᱤᱧ ᱡᱚᱢ ᱠᱟᱛᱮ ᱦᱮᱡ ᱟᱠᱟᱱᱟ᱾ ᱵᱟᱝ, ᱥᱟᱹᱨᱤ ᱥᱟᱹᱨᱤ ᱠᱩᱞᱤᱭᱮᱫ ᱵᱤᱱᱟᱹᱧ, ᱵᱨᱟᱥ ᱟᱠᱟᱱ ᱛᱮᱵᱤᱱ? ᱵᱟᱝ ᱜᱮ᱾ ᱵᱟᱹᱠᱤᱱ ᱵᱨᱟᱥ ᱟᱠᱟᱱᱟ᱾ ᱤᱧ ᱫᱚ ᱵᱨᱟᱥ ᱠᱚᱧ ᱟᱹᱜᱩ ᱛᱚᱨᱟ ᱟᱠᱟᱫᱼᱟ᱾ ᱡᱚᱠᱷᱚᱱ ᱦᱟᱸᱜ ᱞᱮ ᱛᱩᱫ ᱦᱩᱭᱩᱜᱼᱟ, ᱤᱱᱟᱹ ᱯᱚᱨᱮ ᱦᱟᱸᱜ ᱵᱨᱟᱥ ᱵᱟᱲᱟ ᱠᱟᱛᱮ ᱚᱸᱰᱮ ᱡᱷᱚᱞᱟ ᱞᱤᱧ ᱥᱟᱢᱵᱟᱣ ᱠᱟᱜᱼᱟ᱾ ᱟᱢᱮᱢ ᱟᱹᱜᱩ ᱟᱠᱟᱫᱼᱟ? ᱛᱩᱫ ᱦᱩᱭ ᱠᱟᱛᱮ ᱦᱟᱸᱜ ᱵᱨᱟᱥ ᱵᱟᱲᱟ ᱠᱟᱛᱮ ᱟᱨ ᱪᱷᱳᱞᱟ ᱠᱚ ᱡᱚᱢ ᱠᱟᱛᱮ ᱪᱟᱞᱟᱣ ᱦᱩᱭᱩᱜᱼᱟ᱾ ᱫᱟᱜ ᱟᱹᱜᱩ ᱟᱠᱟᱫ, ᱫᱟᱜ᱾ ᱟᱨ ᱱᱩᱠᱤᱱ ᱫᱚ ᱯᱩᱨᱟᱹ ᱰᱨᱮᱥ ᱠᱚᱠᱤᱱ ᱟᱹᱜᱩ ᱛᱚᱨᱟ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱤᱧ ᱵᱟᱠᱷᱨᱟ ᱫᱚ ᱪᱮᱫ ᱦᱚᱸ ᱵᱟᱹᱠᱤᱱ ᱟᱹᱜᱩ ᱟᱠᱟᱫᱼᱟ᱾ ᱟᱹᱠᱤᱱ ᱵᱟᱠᱷᱨᱟ ᱫᱚ ᱯᱩᱨᱟᱹ ᱡᱚᱜᱟᱲ ᱠᱚ ᱡᱚᱛᱚᱣᱟᱜ ᱠᱤᱱ ᱟᱹᱜᱩ ᱟᱠᱟᱫᱼᱟ᱾ ᱟᱢ ᱜᱮᱢ ᱞᱟᱹᱭ ᱠᱟᱜᱼᱟ, ᱦᱟᱱᱮᱢ ᱞᱟᱹᱭ ᱠᱟᱜᱼᱟ, ᱤᱧ ᱫᱚᱧ ᱫᱷᱤᱨᱤ ᱠᱟᱱᱟ᱾ ᱟᱨ ᱱᱚᱜᱼᱚᱭ ᱡᱷᱚᱞᱟ ᱠᱚᱨᱮ ᱯᱩᱨᱟᱹ ᱠᱤᱱ ᱥᱟᱢᱵᱟᱣ ᱟᱠᱟᱫᱼᱟ᱾ ᱤᱭᱟᱹ, ᱚᱱᱟ ᱫᱟᱥᱛᱟᱱᱟ ᱠᱚ ᱯᱩᱨᱟᱹ ᱠᱤᱱ ᱟᱹᱜᱩ ᱟᱠᱟᱫᱼᱟ, ᱚᱱᱟ ᱛᱤ ᱨᱮ ᱦᱚᱨᱚᱜ ᱵᱟᱠᱷᱨᱟ ᱯᱩᱨᱟᱹ, ᱡᱮᱢᱚᱱ ᱛᱤ ᱛᱟᱹᱠᱤᱱ ᱵᱟᱭ ᱦᱮᱲ ᱜᱚᱫᱚᱜ ᱢᱟ, ᱚᱱᱠᱟᱱᱟᱜ ᱠᱤᱱ ᱟᱹᱜᱩ ᱟᱠᱟᱫᱼᱟ᱾ ᱟᱹᱠᱤᱱ ᱵᱟᱠᱷᱨᱟ ᱫᱚ ᱯᱩᱨᱟᱹ ᱥᱮᱯᱴᱤ ᱠᱤᱱ ᱟᱹᱜᱩ ᱟᱠᱟᱫᱼᱟ, ᱟᱨ ᱤᱧ ᱵᱟᱠᱷᱨᱟ ᱫᱚ ᱪᱮᱫ ᱦᱚᱸ ᱵᱟᱝ ᱥᱮᱯᱴᱤ ᱜᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱠᱮᱥᱟᱨᱤ ᱫᱚ ᱟᱭᱳ ᱵᱟᱭ ᱛᱩᱫ ᱪᱟᱵᱟ ᱟᱠᱟᱫᱼᱟ᱾ ᱟᱨ ᱱᱚᱣᱟ ᱫᱚ ᱟᱭᱳᱣᱟᱜ ᱤᱭᱟᱹ ᱨᱮ ᱢᱮᱱᱟᱜᱼᱟ, ᱟᱭᱳᱣᱟᱜ ᱡᱤᱢᱢᱮᱵᱟᱨ ᱨᱮ ᱱᱚᱣᱟ ᱠᱮᱥᱟᱨᱤ ᱫᱚ᱾ ᱟᱞᱮ ᱫᱚ ᱱᱚᱣᱟ ᱛᱩᱲᱤ ᱟᱞᱮ ᱵᱟᱠᱷᱨᱟ ᱫᱚ, ᱢᱟᱱᱮ ᱟᱞᱮᱭᱟᱜ ᱛᱩᱫ ᱨᱮᱱᱟᱜ ᱢᱮᱱᱟᱜᱼᱟ, ᱟᱨ ᱟᱭᱳᱣᱟᱜ ᱫᱚ ᱱᱚᱣᱟ ᱠᱮᱥᱟᱨᱤ ᱛᱩᱫ ᱨᱮᱱᱟᱜ ᱢᱮᱱᱟᱜ ᱛᱟᱭᱟ ᱦᱟᱸᱜ᱾ ᱩᱱᱤ ᱫᱚ ᱟᱡ ᱦᱟᱸᱜ ᱛᱤᱥᱮ ᱯᱩᱨᱟᱹᱣ ᱛᱟᱭᱟ ᱦᱟᱸᱜ᱾ ᱱᱚᱣᱟ ᱠᱚᱫᱚ ᱡᱚᱛᱚ ᱠᱚ ᱛᱩᱫ ᱪᱟᱵᱟ ᱠᱮᱜᱼᱟ᱾ ᱱᱚᱣᱟ ᱫᱚ ᱢᱟᱨᱟᱝ ᱵᱟ ᱛᱟᱠᱚᱣᱟᱜ ᱵᱟᱹᱫᱽ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱦᱟᱱᱮ ᱦᱟᱱᱟ ᱫᱷᱟᱨᱮ ᱨᱮ ᱟᱞᱮᱭᱟᱜ ᱢᱤᱫᱴᱤᱡ ᱵᱟᱹᱫᱽ ᱢᱮᱱᱟᱜᱼᱟ᱾ ᱱᱚᱜᱼᱚ ᱱᱚᱣᱟ ᱦᱟᱸᱜ, ᱱᱚᱣᱟ ᱯᱩᱨᱟᱹᱣ ᱠᱟᱛᱮ ᱦᱟᱱᱟ ᱫᱷᱟᱨᱮ ᱞᱮ ᱪᱟᱞᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚ ᱱᱟ ᱵᱟᱹᱫᱽ ᱜᱮ ᱦᱚᱞᱟ ᱞᱮ ᱟᱛᱨᱟ ᱦᱚᱴᱚ ᱠᱟᱜᱼᱟ᱾ ᱱᱮᱜᱼᱮ ᱱᱤᱱᱟᱹᱜ ᱞᱮ ᱛᱩᱫ ᱫᱟᱲᱮ ᱟᱠᱟᱫᱼᱟ᱾ ᱱᱚᱣᱟ ᱟᱫᱷᱟ ᱫᱚᱞᱮ ᱟᱫᱷᱟ ᱟᱠᱟᱫᱼᱟ᱾ ᱱᱚᱜᱼᱚᱭ ᱟᱫᱷᱟ ᱜᱚᱫ ᱟᱠᱟᱱᱟ᱾ ᱟᱨ ᱪᱷᱳᱞᱟ ᱠᱩᱢᱵᱽᱲᱩ ᱦᱟᱸᱜ, ᱟᱨ ᱪᱷᱳᱞᱟ ᱠᱚ ᱠᱩᱢᱵᱽᱲᱩᱭᱟ ᱦᱟᱸᱜ ᱱᱤᱛᱚᱜ ᱫᱚ ᱯᱩᱨᱟᱹ ᱯᱟᱞᱮᱫ᱾ ᱦᱮᱸ, ᱱᱤᱛᱚᱜ ᱢᱟ ᱯᱷᱟᱫᱟᱭᱮᱱᱟ ᱥᱮ, ᱱᱚᱜᱼᱚᱭ ᱪᱷᱳᱞᱟ ᱢᱮᱱᱟᱜᱼᱟ ᱵᱟᱹᱫᱽ ᱨᱮ᱾ ᱟᱨ ᱯᱷᱟᱫᱟᱭᱮᱱ ᱠᱷᱟᱱ ᱯᱩᱨᱟᱹ ᱪᱟᱱᱥ ᱠᱚ ᱧᱟᱢᱟ ᱠᱩᱢᱵᱽᱲᱩ ᱨᱮᱱᱟᱜ᱾ ᱪᱮᱫ ᱫᱟᱠᱟ ᱨᱮᱸᱜᱮᱡ ᱠᱮᱫ ᱢᱮᱭᱟ? ᱪᱚᱞᱚ, ᱟᱫᱚ ᱪᱷᱩᱴᱟᱹᱣ ᱩᱛᱟᱹᱨᱚᱜ ᱵᱤᱱ ᱪᱚ᱾ ᱵᱟᱹᱫᱽ ᱤᱧ ᱦᱮᱡ ᱮᱱᱠᱷᱟᱱ ᱜᱮ ᱫᱟᱠᱟ᱾ ᱛᱚ, ᱛᱷᱩᱢ ᱛᱷᱟᱨ ᱡᱮᱢᱚᱱ ᱞᱚᱜᱚᱱ ᱫᱷᱟᱨᱟ ᱞᱮ ᱯᱩᱨᱟᱹᱣ ᱜᱚᱫ ᱢᱟ᱾ ᱱᱚᱜᱼᱚᱭ ᱵᱟᱹᱦᱩ ᱫᱚ ᱥᱴᱟᱨᱴ ᱩᱛᱟᱹᱨ ᱠᱮᱜᱼᱟ ᱦᱟᱹᱱᱤ᱾ ᱟᱨ ᱡᱮᱢᱚᱱ ᱯᱩᱨᱟᱹ ᱞᱚᱜᱚᱱ ᱫᱷᱟᱨᱟ ᱞᱮ ᱯᱩᱨᱟᱹᱣ ᱜᱚᱫ ᱢᱟ᱾ ᱱᱚᱣᱟ ᱵᱟᱹᱫᱽ ᱫᱚ ᱡᱮᱢᱚᱱ ᱛᱮᱦᱮᱧ ᱜᱮᱞᱮ ᱯᱩᱨᱟᱹᱣ ᱢᱟ ᱡᱮᱢᱚᱱ᱾ ᱟᱨ ᱦᱟᱱᱟ ᱫᱚ ᱦᱟᱸᱜ ᱜᱟᱯᱟ᱾ ᱪᱚᱞᱚ, ᱟᱫᱚ ᱯᱩᱨᱟᱹ ᱡᱳᱨ ᱞᱟᱜᱟ ᱠᱮ ᱛᱩᱫ ᱵᱤᱱ᱾ ᱤᱧ ᱫᱚ ᱮᱠᱷᱮᱱ ᱛᱤ ᱛᱮᱠᱤᱱ ᱛᱩᱫ ᱦᱚᱪᱚᱧ ᱠᱟᱱᱟ, ᱟᱨ ᱟᱹᱠᱤᱱ ᱫᱚ ᱯᱩᱨᱟᱹ ᱦᱟᱱᱟ ᱫᱟᱥᱛᱟᱱᱟ ᱠᱚᱠᱤᱱ ᱞᱟᱜᱟᱣ ᱟᱠᱟᱫ, ᱟᱨ ᱤᱧ ᱫᱚ ᱱᱚᱣᱟ ᱮᱠᱷᱮᱱ ᱛᱤ ᱛᱮᱜᱤᱧ ᱛᱩᱫ᱾ ᱱᱚᱜᱼᱚᱭ ᱫᱚ᱾ ᱦᱳᱭ, ᱛᱚ ᱟᱹᱵᱤᱱ ᱫᱚ ᱫᱟᱛᱨᱚᱢ ᱛᱮ, ᱟᱹᱠᱤᱱ ᱫᱚ ᱫᱟᱛᱨᱚᱢ ᱛᱮᱠᱤᱱ ᱤᱨᱮᱜᱼᱟ, ᱤᱧ ᱫᱚ ᱱᱚᱜᱼᱚᱭ ᱛᱤ ᱛᱮᱠᱤᱱ ᱤᱭᱟᱹ ᱦᱚᱪᱚᱧ ᱠᱟᱱᱟ᱾ ᱤᱧ ᱫᱚ ᱮᱠᱷᱮᱱ ᱛᱤ ᱛᱤᱧ ᱤᱭᱟᱹᱭᱮᱫᱼᱟ᱾ ᱟᱫᱚ ᱟᱢ ᱫᱚ ᱫᱟᱛᱨᱚᱢ ᱫᱚ ᱵᱟᱢ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱮᱠᱷᱮᱱ ᱛᱤ ᱛᱮᱜᱮᱧ ᱨᱟᱪᱟᱜᱮᱜᱼᱟ ᱤᱧ ᱫᱚ᱾ ᱱᱚᱜᱼᱚᱭ ᱯᱩᱨᱟᱹ ᱞᱟᱭᱤᱵᱷ ᱤᱧ ᱫᱮᱠᱷᱟᱣ ᱟᱯᱮ ᱠᱟᱱᱟ᱾ ᱟᱹᱠᱤᱱ ᱧᱮᱞ ᱠᱤᱱ ᱯᱮ, ᱚᱱᱟ ᱫᱟᱛᱨᱚᱢ ᱵᱟᱱᱟ ᱦᱚᱲᱟᱜ ᱫᱟᱛᱨᱚᱢ ᱢᱮᱱᱟᱜᱼᱟ᱾ ᱪᱮᱫᱟᱜ ᱵᱟᱝ? ᱟᱹᱠᱤᱱ ᱵᱟᱱᱟ ᱦᱚᱲᱟᱜ ᱫᱟᱛᱨᱚᱢ ᱢᱮᱱᱟᱜᱼᱟ᱾ ᱚᱱᱟ ᱱᱤᱛᱚᱜ ᱤᱧ ᱢᱮᱛᱟᱜ ᱠᱤᱱ ᱛᱮ ᱚᱱᱟ ᱤᱭᱟᱹ ᱛᱮᱠᱤᱱ, ᱛᱤ ᱛᱮᱠᱤᱱ ᱤᱭᱟᱹ ᱜᱚᱫᱮᱜᱼᱟ, ᱫᱮᱠᱷᱟᱣ ᱵᱟᱠᱷᱨᱟ᱾ ᱟᱡ ᱱᱟᱦᱟᱜ ᱪᱷᱟᱲᱟ ᱠᱷᱚᱱ ᱵᱟᱭ ᱛᱩᱫᱟ, ᱱᱤᱛᱚᱜ ᱜᱮ ᱚᱱᱟ ᱫᱮᱠᱷᱟᱣ ᱟᱯᱮ ᱠᱟᱱᱟ, ᱚᱱᱟ ᱠᱷᱟᱹᱛᱤᱨ᱾ ᱚᱠᱟᱨᱮ? ᱤᱧ ᱫᱚ ᱥᱟᱹᱨᱤ ᱜᱮ, ᱤᱧ ᱵᱟᱠᱷᱨᱟ ᱫᱟᱛᱨᱚᱢ ᱫᱚ ᱵᱟᱹᱠᱤᱱ ᱟᱹᱜᱩ ᱟᱠᱟᱫᱟ᱾ ᱤᱧ ᱫᱚ ᱤᱭᱟᱹ ᱛᱮᱜᱤᱧ ᱛᱩᱫᱮᱜᱼᱟ᱾ ᱟᱫᱚ ᱱᱩᱭ ᱫᱚ ᱟᱯᱮ ᱧᱮᱞ ᱦᱚᱪᱚ ᱞᱟᱹᱜᱤᱫ ᱜᱮ ᱠᱟᱹᱢᱤᱭᱮᱫᱼᱟ, ᱟᱫᱚ ᱵᱟᱭ ᱠᱟᱹᱢᱤᱭᱟ᱾ ᱚᱱᱟ ᱪᱤᱠᱟᱹ ᱵᱟᱹᱞᱤᱧ ᱟᱹᱜᱩ ᱟᱠᱟᱫ ᱠᱚᱣᱟ᱾ ᱛᱤ ᱠᱚ ᱱᱚᱜᱼᱚᱭ ᱯᱩᱨᱟᱹ ᱯᱷᱚᱠᱟ ᱜᱚᱫ ᱮᱱ ᱛᱤᱧᱟᱹ᱾ ᱱᱚᱜᱼᱚ ᱱᱚᱝᱠᱟ ᱧᱮᱞ ᱠᱟᱜ ᱢᱮ᱾ ᱦᱮᱸ, ᱪᱤᱭᱟᱹᱨ ᱨᱮ ᱫᱩᱲᱩᱵ ᱠᱚᱜᱼᱟ᱾ ᱤᱧ ᱵᱟᱵᱟ ᱦᱮᱡ ᱮᱱᱟ, ᱱᱚᱜᱼᱚᱭ ᱤᱧ ᱵᱟᱵᱟ ᱦᱚᱸ ᱜᱚᱲᱚ ᱟᱞᱮ ᱛᱮᱦᱮᱧ ᱫᱚ᱾ ᱛᱚᱞᱟ ᱟᱡ ᱫᱚ, ᱟᱞᱮ ᱢᱟᱞᱮ ᱤᱨ ᱦᱚᱨᱟᱭᱮᱫᱼᱟ, ᱟᱡ ᱫᱚ ᱠᱷᱟᱹᱞᱤ ᱛᱚᱞ ᱦᱚᱨᱟᱭᱟ᱾ ᱱᱚᱜᱼᱚᱭ ᱯᱩᱨᱟᱹ ᱱᱚᱣᱟ ᱠᱚ ᱫᱚ ᱚᱠᱟ ᱦᱚᱸ ᱵᱟᱝ ᱛᱚᱞ ᱟᱠᱟᱱᱟ, ᱠᱷᱟᱹᱞᱤ ᱤᱱᱠᱟᱹ ᱜᱮ ᱫᱚᱦᱚ ᱟᱠᱟᱱᱟ᱾ ᱟᱡ ᱫᱚ ᱛᱚᱞ ᱦᱚᱨᱟᱭᱟ, ᱵᱩᱥᱩᱵ ᱟᱹᱜᱩ ᱠᱟᱛᱮ ᱦᱮᱡ ᱟᱠᱟᱱᱟ᱾ ᱱᱚᱜᱼᱚ ᱱᱚᱝᱠᱟ ᱛᱚᱞᱟ ᱞᱮᱠᱟ ᱛᱩᱫ ᱦᱩᱭᱩᱜᱼᱟ᱾ ᱵᱟᱱᱟᱨ ᱛᱤ ᱛᱮ ᱱᱚᱜᱼᱚ ᱱᱚᱝᱠᱟ ᱛᱚᱞᱟ᱾ ᱢᱤᱫ ᱨᱟᱣᱩᱱᱰ ᱫᱚᱞᱮ ᱠᱟᱹᱢᱤ ᱜᱚᱫ ᱟᱠᱟᱫᱼᱟ, ᱱᱤᱛᱚᱜ ᱞᱮ ᱫᱩᱲᱩᱵ ᱡᱤᱨᱟᱹᱣ ᱧᱚᱜ ᱟᱠᱟᱱᱟ᱾ ᱟᱨ ᱞᱟᱸᱜᱟ ᱧᱚᱜ ᱮᱱᱟᱞᱮ ᱛᱚ, ᱠᱟᱹᱴᱤᱡ ᱡᱤᱨᱟᱹᱣ ᱫᱚᱨᱠᱟᱨ ᱜᱮ᱾ ᱟᱫᱚ ᱛᱤᱱᱟᱹᱜ? ᱛᱤᱱᱟᱹᱜ ᱫᱷᱟᱣ ᱪᱟᱞᱟᱣ ᱮᱱᱟ ᱚᱱᱛᱮ? ᱦᱳᱭ ᱛᱚ, ᱟᱫᱚ ᱚᱱᱟ ᱫᱚ ᱢᱤᱫ ᱨᱟᱣᱩᱱᱰ ᱜᱮᱠᱚ ᱞᱟᱹᱭᱟ, ᱢᱟᱱᱮ ᱢᱤᱫ ᱠᱟᱹᱢᱤ ᱨᱮᱵᱚ ᱡᱤᱨᱟᱹᱣ ᱠᱟᱱᱟ ᱥᱮ, ᱢᱤᱫ ᱫᱷᱟᱣ, ᱢᱤᱫ ᱞᱮᱛᱟᱲ ᱛᱮ ᱠᱟᱹᱢᱤ ᱠᱟᱛᱮ ᱢᱤᱫ ᱫᱷᱟᱣ ᱵᱚ ᱡᱤᱨᱟᱹᱣ ᱮᱱᱟ ᱥᱮ, ᱚᱱᱟ ᱫᱚ ᱢᱤᱫ ᱨᱟᱣᱩᱱᱰ ᱜᱮᱠᱚ ᱞᱟᱹᱭᱟ᱾ ᱟᱞᱚᱢ ᱟᱹᱜᱩᱭᱟ, ᱫᱚᱦᱚ ᱠᱟᱜ ᱢᱮ᱾ ᱟᱹᱠᱤᱱ ᱵᱤᱴᱤ ᱟᱨ ᱟᱭᱳ ᱛᱟᱹᱠᱤᱱ ᱠᱤᱱ ᱦᱮᱡ ᱮᱱᱟ ᱱᱤᱛᱚᱜ᱾ ᱟᱭᱳ ᱫᱚ ᱦᱟᱱᱛᱮ ᱨᱮ ᱠᱮᱥᱟᱨᱤ ᱛᱩᱫ ᱮ ᱪᱷᱩᱴᱟᱹᱣ ᱮᱱᱟ᱾ ᱵᱤᱴᱤ ᱦᱮᱡ ᱮᱱᱟ, ᱞᱚᱜᱚᱱ ᱵᱤᱴᱤ ᱦᱤᱡᱩᱜ ᱢᱮ᱾ ᱪᱮᱫ ᱮᱢ ᱟᱹᱜᱩ ᱟᱠᱟᱫ ᱞᱮᱭᱟ ᱥᱮ ᱪᱮᱫ? ᱡᱚᱢᱟᱜ ᱠᱚᱢ ᱟᱹᱜᱩ ᱟᱠᱟᱫ ᱞᱮᱭᱟ? ᱪᱮᱫ ᱮᱢ ᱟᱹᱜᱩ ᱟᱞᱮ ᱠᱟᱱᱟ ᱵᱤᱴᱤ? ᱳ ᱵᱟᱵᱟ, ᱟᱡ ᱵᱟᱠᱷᱨᱟ ᱜᱮ ᱫᱟᱜ ᱟᱹᱜᱩ ᱠᱟᱣᱱᱟ, ᱟᱫᱚ ᱟᱞᱮ ᱵᱟᱠᱷᱨᱟ ᱫᱚ ᱛᱚᱵᱮ? ᱦᱮᱸ? ᱱᱚᱰᱮ ᱫᱩᱲᱩᱵ ᱞᱮᱱ᱾ ᱡᱚᱛᱚ ᱦᱚᱲ ᱜᱮ ᱧᱩ᱾ ᱫᱩᱲᱩᱵ ᱢᱮ᱾ ᱟᱞᱮ ᱵᱟᱠᱷᱨᱟ ᱫᱟᱜ ᱛᱚᱵᱮ? ᱱᱚᱣᱟ ᱜᱮ ᱡᱚᱛᱚ ᱦᱚᱲ᱾ ᱟᱨ ᱱᱚᱣᱟ ᱛᱮᱫᱚ ᱵᱚᱱ ᱥᱟᱴᱟᱜᱼᱟ? ᱟᱡ ᱫᱚ ᱫᱟᱠᱟ ᱡᱚᱢ ᱵᱤ ᱠᱟᱛᱮ ᱦᱮᱡ ᱮᱱᱟᱭ ᱥᱮ? ᱫᱟᱠᱟ ᱡᱚᱢ ᱵᱤ ᱠᱟᱜ? ᱛᱚᱵᱮ? ᱠᱷᱟᱹᱡᱟᱹᱲᱤ᱾ ᱟᱫᱚ ᱫᱩᱲᱩᱵ ᱢᱮᱥᱮ, ᱱᱚᱰᱮ ᱫᱩᱲᱩᱵ ᱞᱮᱱ ᱢᱮ᱾ ᱚᱱᱛᱮ ᱠᱚᱭᱚᱜ ᱢᱮᱥᱮ, ᱚᱱᱛᱮ ᱠᱚᱭᱚᱜ ᱢᱮ᱾ ᱟᱞᱮ ᱫᱚ ᱮᱱᱟᱝ ᱠᱷᱚᱱᱟᱜ ᱨᱮᱸᱜᱮᱡ ᱛᱮ ᱢᱮᱱᱟᱜ ᱞᱮ, ᱪᱮᱫ ᱮᱢ ᱟᱹᱜᱩᱣᱟᱫ ᱞᱮᱭᱟ ᱩᱠᱩᱨ? ᱦᱮᱸ? ᱪᱮᱫᱟᱜ ᱵᱟᱢ ᱟᱹᱜᱩᱣᱟᱫ ᱞᱮᱭᱟ? ᱟᱫᱚ ᱵᱟᱭ ᱨᱮᱸᱜᱮᱡ ᱞᱮᱭᱟ ᱟᱞᱮ ᱫᱚ᱾ ᱵᱤᱴᱤ ᱧᱮᱞᱮ ᱯᱮ, ᱪᱮᱫ ᱦᱚᱸ ᱵᱟᱭ ᱟᱹᱜᱩ ᱟᱠᱟᱫ ᱞᱮᱭᱟ᱾ ᱟᱞᱮ ᱫᱚᱞᱮ ᱞᱟᱹᱭᱮᱫᱼᱟ ᱯᱟᱞᱮ ᱵᱤᱴᱤ ᱱᱟᱥᱛᱟ ᱠᱚᱭ ᱟᱹᱜᱩᱣᱟᱞᱮ ᱠᱟᱱᱟ, ᱟᱨ ᱱᱟᱥᱛᱟ ᱦᱚᱸ ᱵᱟᱭ ᱟᱹᱜᱩ ᱟᱠᱟᱫ ᱞᱮᱭᱟ᱾ ᱟᱨ ᱠᱟᱹᱡ ᱛᱟᱞᱟᱝ ᱵᱟᱞᱮ ᱯᱩᱨᱟᱹᱣ ᱫᱟᱲᱮᱭᱟᱜ, ᱫᱟᱠᱟ ᱫᱚᱢᱮ ᱨᱮᱸᱜᱮᱡ ᱠᱮᱫ ᱞᱮᱭᱟ᱾ ᱴᱟᱭᱤᱢ ᱦᱚᱸ ᱟᱹᱰᱤ ᱜᱟᱱ ᱜᱮ ᱦᱩᱭᱮᱱᱟ᱾ ᱛᱚ ᱴᱟᱭᱤᱢ ᱦᱩᱭᱮᱱᱟ 10ᱴᱟ᱾ ᱟᱨ ᱦᱳᱭᱛᱳ ᱦᱟᱱᱟ ᱵᱟᱹᱫᱽ ᱢᱟ ᱢᱮᱱᱟᱜ ᱜᱮᱭᱟ, ᱱᱚᱣᱟᱴᱟᱜ ᱫᱚ ᱟᱨ ᱠᱟᱹᱡ ᱛᱟᱞᱟᱝ ᱵᱟᱞᱮ ᱯᱩᱨᱟᱹᱣ ᱫᱟᱲᱮᱭᱟᱜ ᱠᱟᱱᱟ᱾ ᱛᱚ ᱱᱤᱛᱚᱜ ᱫᱟᱠᱟ ᱡᱚᱢ ᱞᱮ ᱪᱟᱞᱟᱜᱼᱟ, ᱫᱟᱠᱟ ᱡᱚᱢ ᱠᱟᱛᱮ ᱟᱨ ᱢᱤᱫ ᱫᱷᱟᱣ ᱞᱮ ᱦᱤᱡᱩᱜᱼᱟ ᱦᱟᱸᱜ᱾ ᱛᱚ ᱚᱱᱟ ᱫᱚᱞᱮ ᱯᱩᱨᱟᱹᱣ ᱜᱚᱫ ᱠᱟᱜᱼᱟ, ᱟᱨ ᱠᱟᱹᱡ ᱛᱟᱞᱟᱝ ᱜᱮ ᱵᱟᱹᱠᱤ ᱢᱮᱱᱟᱜᱼᱟ᱾ ᱟᱨ ᱢᱤᱫ ᱞᱟᱭᱤᱱ ᱢᱮᱱᱟᱜᱼᱟ ᱚᱱᱟ ᱫᱚ᱾ ᱟᱨ ᱱᱤᱛᱚᱜ ᱵᱨᱟᱥ ᱦᱚᱸ ᱟᱹᱣᱨᱤ ᱵᱨᱟᱥᱚᱜᱼᱟ ᱞᱮ᱾ ᱛᱚ ᱱᱤᱛᱚᱜ ᱵᱨᱟᱥᱚᱜᱼᱟ ᱞᱮ ᱟᱨ ᱫᱟᱠᱟ ᱞᱮ ᱡᱚᱢᱟ ᱚᱲᱟᱜ ᱪᱟᱞᱟᱣ ᱠᱟᱛᱮ ᱦᱟᱸᱜ᱾ ᱱᱚᱰᱮ ᱫᱚ ᱫᱟᱠᱟ ᱵᱟᱞᱮ ᱟᱹᱜᱩ ᱠᱟᱜᱼᱟ᱾ ᱟᱢ ᱫᱚ ᱠᱮᱥᱟᱨᱮᱢ ᱛᱩᱫ ᱪᱟᱵᱟ ᱠᱮᱜᱼᱟ? ᱦᱮᱸ? ᱤᱧ ᱟᱭᱳ ᱫᱚ ᱱᱚᱣᱟ ᱵᱟᱹᱫᱽ ᱨᱮ ᱠᱮᱥᱟᱨᱤ ᱛᱩᱫ ᱠᱮᱜᱼᱟ᱾ ᱦᱚᱞᱟᱭ ᱟᱛᱨᱟ ᱦᱚᱴᱚ ᱞᱮᱜᱼᱟ᱾ ᱱᱚᱣᱟ ᱫᱚ ᱟᱡᱟᱜ ᱯᱟᱹᱨᱤ ᱠᱟᱱᱟ ᱠᱮᱥᱟᱨᱤ ᱫᱚ᱾ ᱚᱱᱟ ᱫᱚ ᱟᱢ ᱛᱩᱫ ᱪᱟᱵᱟᱭ ᱢᱮ᱾ ᱛᱩᱫ ᱪᱟᱵᱟᱭ ᱢᱮ᱾ ᱟᱞᱮ ᱜᱟᱯᱟ ᱢᱮᱭᱟᱝ ᱛᱮᱫᱚᱧ ᱛᱩᱫ ᱪᱟᱵᱟᱭᱟ᱾ ᱤᱭᱟᱹ ᱠᱟᱜ ᱞᱮ, ᱦᱟᱹᱴᱤᱧ ᱠᱟᱣᱱᱟᱞᱮ᱾ ᱟᱞᱮ ᱫᱚ ᱱᱚᱣᱟ ᱛᱩᱲᱤ ᱞᱮ ᱤᱨᱮᱜᱼᱟ ᱡᱚᱛᱚ ᱦᱚᱲ ᱛᱮ, ᱟᱨ ᱟᱡ ᱫᱚ ᱚᱱᱟ ᱠᱮᱥᱟᱨᱤ ᱵᱟᱹᱫᱽ ᱟᱡᱟᱜ ᱢᱮᱱᱟᱜᱼᱟ ᱚᱱᱟ ᱫᱚ᱾ ᱟᱡ ᱮ ᱪᱟᱵᱟᱭᱟ᱾ ᱚᱱᱟ ᱫᱚ ᱵᱤᱴᱤ ᱛᱤᱠᱤᱱ, ᱵᱤᱴᱤ ᱛᱤᱠᱤᱱ ᱚᱱᱟ ᱫᱚ᱾ ᱵᱤᱴᱤ ᱫᱚ ᱠᱷᱟᱹᱞᱤ ᱜᱮ᱾ ᱛᱩᱫ ᱜᱮ ᱵᱟᱭ ᱛᱩᱫᱮᱜᱼᱟ᱾ ᱤᱧ ᱫᱚ ᱱᱚᱜᱼᱚᱭ ᱵᱨᱟᱥ ᱠᱚᱧ ᱟᱹᱜᱩ ᱛᱚᱨᱟ ᱟᱠᱟᱣᱱᱟ, ᱛᱚ ᱱᱤᱛᱚᱜ ᱤᱧ ᱵᱨᱟᱥᱚᱜᱼᱟ ᱟᱨ ᱥᱮᱱ ᱠᱟᱛᱮ ᱫᱟᱠᱟ ᱡᱚᱢ ᱦᱩᱭᱩᱜᱼᱟ᱾ ᱛᱮᱦᱮᱧ ᱮᱱᱟ ᱱᱩᱱᱟᱹᱜ ᱜᱷᱟᱹᱲᱤᱡ ᱯᱚᱨᱮᱧ ᱫᱟᱹᱛᱟᱹᱱᱤᱜ ᱠᱟᱱᱟ, 10 ᱵᱟᱡᱮ ᱮᱱᱟᱧ ᱫᱟᱹᱛᱟᱹᱱᱤᱜ ᱠᱟᱱᱟ᱾ 10 ᱵᱟᱡᱮ ᱫᱷᱟᱹᱨᱤᱡ ᱵᱤᱱᱟᱹ ᱫᱟᱹᱛᱟᱹᱱᱤ ᱛᱮ ᱢᱤᱱᱟᱹᱧᱟ ᱛᱮᱦᱮᱧ ᱮᱱᱟ ᱯᱷᱟᱥᱴ ᱵᱟᱨ᱾ ᱟᱨ ᱵᱟᱠᱷᱟᱱ ᱫᱚ ᱱᱤᱛᱚᱜ ᱫᱚ ᱫᱟᱠᱟᱧ ᱡᱚᱢ ᱠᱮᱭᱟ ᱦᱩᱱᱟᱹᱝ ᱚᱲᱟᱜ ᱨᱮᱜᱤᱧ ᱛᱟᱦᱮᱸ ᱠᱚᱜ ᱠᱷᱟᱱ᱾ ᱛᱚ ᱫᱟᱹᱛᱟᱹᱱᱤ ᱵᱟᱲᱟ ᱠᱚᱫᱚ ᱦᱩᱭᱱᱟ, ᱛᱚ ᱱᱤᱛᱚᱜ ᱫᱚ ᱫᱟᱠᱟ ᱡᱚᱢ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱫᱟᱜ ᱢᱟᱹᱰᱤ᱾ ᱟᱨ ᱱᱚᱜᱼᱚᱭ ᱛᱮᱦᱮᱧ ᱫᱚ ᱟᱭᱳ ᱩᱛᱩ ᱟᱠᱟᱫ ᱛᱟᱞᱮᱭᱟ ᱱᱚᱜᱼᱚᱭ ᱠᱟᱭᱨᱟ, ᱵᱮᱨᱮᱞ ᱠᱟᱭᱨᱟ᱾ ᱟᱨ ᱱᱚᱜᱼᱚᱭ ᱵᱟᱹᱦᱩ ᱫᱚ ᱡᱚᱢ ᱟᱹᱞᱩ᱾ ᱟᱹᱞᱩ ᱟᱨ ᱵᱮᱨᱮᱞ ᱠᱟᱭᱨᱟ᱾ ᱟᱨ ᱵᱟᱹᱦᱩ ᱫᱚ ᱱᱚᱜᱼᱚᱭ ᱡᱚᱢ ᱪᱷᱩᱴᱟᱹᱣ ᱩᱛᱟᱹᱨ ᱮᱱᱟ᱾ ᱛᱚ ᱤᱧ ᱡᱚᱢ ᱞᱟᱹᱜᱤᱫ ᱞᱚᱜᱚᱱ ᱞᱚᱜᱚᱱ, ᱯᱩᱨᱟᱹ ᱨᱮᱸᱜᱮᱡ ᱠᱟᱱᱟ᱾ ᱴᱷᱤᱠ ᱜᱮᱭᱟ, ᱛᱚᱵᱮ ᱡᱚᱢ ᱦᱩᱭ ᱞᱮᱱ ᱜᱮ᱾ ᱱᱤᱛᱚᱜ ᱵᱟᱹᱫᱽ ᱵᱚᱱ ᱪᱟᱞᱟᱜᱼᱟ ᱥᱮ ᱵᱟᱝ? ᱵᱟᱝ᱾ ᱵᱟᱹᱫᱽ ᱵᱟᱵᱚ ᱪᱟᱞᱟᱜᱼᱟ? ᱞᱟᱸᱜᱟᱭᱮᱱᱟ᱾ ᱟᱢ ᱪᱟᱞᱟᱜ ᱢᱮ, ᱤᱧ ᱫᱚ ᱵᱟᱹᱧ ᱪᱟᱞᱟᱜᱼᱟ᱾ ᱞᱟᱸᱜᱟ ᱜᱚᱫ ᱠᱟᱱᱟᱭ᱾ ᱤᱧ ᱫᱚ ᱵᱟᱹᱧ ᱪᱟᱞᱟᱜᱼᱟ, ᱟᱢ ᱪᱟᱞᱟᱜ ᱢᱮ᱾ ᱪᱮᱫᱟᱜ? ᱦᱳᱭ, ᱤᱧ ᱫᱚ ᱫᱟᱠᱟ ᱠᱚ ᱢᱟᱞᱮ ᱡᱚᱢ ᱤᱧ ᱫᱚᱧ ᱞᱟᱸᱜᱟ ᱟᱠᱟᱱᱟ, ᱤᱧ ᱫᱚ ᱵᱟᱦᱟ ᱠᱟᱹᱢᱤ ᱥᱮ ᱜᱚᱥᱚᱭᱮᱱᱟᱹᱧ᱾ ᱫᱟᱠᱟ ᱠᱚ ᱢᱟᱞᱮ ᱡᱚᱢ ᱠᱮᱜᱼᱟ, ᱟᱫᱚ ᱱᱤᱛᱚᱜ ᱢᱟ ᱵᱟᱹᱫᱽ ᱢᱟ ᱪᱟᱞᱟᱜ ᱢᱟ ᱢᱚᱱᱮ ᱵᱟᱝ ᱦᱤᱡᱩᱜ ᱠᱟᱱᱟ᱾ ᱟᱨ ᱯᱩᱨᱟᱹ ᱞᱟᱸᱜᱟ ᱟᱠᱟᱱᱟᱞᱮ, ᱰᱟᱸᱰᱟ ᱠᱚ ᱯᱩᱨᱟᱹ ᱦᱟᱹᱥᱩ ᱠᱟᱱᱟ᱾ ᱯᱩᱨᱟᱹ ᱟᱹᱰᱤ ᱡᱳᱨ ᱞᱚᱜᱚᱱ ᱞᱚᱜᱚᱱ ᱥᱯᱤᱰ ᱥᱯᱤᱰ ᱞᱮ ᱠᱟᱹᱢᱤ ᱟᱠᱟᱫᱼᱟ ᱥᱮ᱾ 6 ᱵᱟᱡᱮ ᱠᱷᱚᱱᱟᱜ 10 ᱵᱟᱡᱮ ᱫᱷᱟᱹᱨᱤᱡ ᱞᱮ ᱠᱟᱹᱢᱤ ᱟᱠᱟᱫᱼᱟ ᱯᱩᱨᱟᱹ ᱞᱟᱜᱟᱛᱟᱨ᱾ ᱟᱨ ᱤᱭᱟᱹ, ᱢᱟᱱᱮ ᱪᱮᱫ ᱤᱧ ᱞᱟᱹᱭᱟ? ᱱᱤᱛᱚᱜ ᱵᱟᱝ᱾ ᱢᱚᱱᱮ ᱱᱤᱛᱚᱜ ᱵᱟᱭ ᱦᱤᱡᱩᱜ ᱠᱟᱱᱟ ᱪᱟᱞᱟᱣ ᱨᱮᱱᱟᱜ᱾ ᱟᱫᱚᱞᱮ ᱢᱚᱱᱮᱭᱮᱫᱼᱟ ᱜᱟᱯᱟ ᱜᱮ ᱪᱟᱞᱟᱣ ᱦᱩᱭᱩᱜᱼᱟ᱾ ᱥᱮ ᱪᱮᱫ ᱮᱢ ᱞᱟᱹᱭᱮᱫᱼᱟ? ᱛᱚ ᱟᱫᱚ ᱜᱟᱯᱟ ᱟᱨ ᱢᱮᱭᱟᱝ᱾ ᱜᱟᱯᱟ ᱟᱨ ᱢᱮᱭᱟᱝ ᱟᱫᱚ᱾ ᱵᱟᱨᱥᱤᱧ ᱦᱩᱭᱩᱜᱼᱟ᱾ ᱜᱟᱯᱟ ᱟᱨ ᱢᱮᱭᱟᱝ, ᱜᱟᱯᱟ ᱢᱮᱭᱟᱝ᱾ ᱜᱟᱯᱟ ᱟᱨ ᱢᱮᱭᱟᱝ᱾ ᱟᱨ ᱱᱤᱛᱚᱜ ᱫᱚ ᱡᱟᱹᱯᱤᱫ ᱡᱤᱨᱟᱹᱣ ᱧᱚᱜ ᱦᱩᱭᱩᱜᱼᱟ ᱠᱟᱹᱡ᱾ ᱯᱩᱨᱟᱹ ᱞᱟᱸᱜᱟ ᱜᱮ ᱵᱩᱡᱷᱟᱹᱜ ᱠᱟᱱᱟ ᱥᱮ ᱱᱤᱛᱚᱜ ᱜᱮ᱾ ᱟᱨ ᱫᱟᱠᱟ ᱡᱚᱢ ᱠᱮᱫᱟ ᱞᱮ ᱥᱮ ᱱᱤᱛᱚᱜ ᱜᱮ ᱟᱨᱚ ᱤᱭᱟᱹ ᱧᱚᱜ ᱵᱩᱡᱷᱟᱹᱜ ᱠᱟᱱᱟ, ᱞᱟᱸᱜᱟ ᱧᱚᱜ᱾ ᱛᱚ ᱴᱷᱤᱠ ᱜᱮᱭᱟ, ᱱᱤᱛᱚᱜ ᱫᱚ ᱡᱟᱹᱯᱤᱫ ᱡᱤᱨᱟᱹᱣ ᱧᱚᱜ ᱦᱩᱭᱩᱜᱼᱟ, ᱤᱱᱟᱹ ᱯᱚᱨᱮ ᱦᱟᱸᱜ ᱛᱤᱨᱮ ᱵᱮᱨᱮᱫ ᱦᱩᱭᱩᱜ ᱠᱟᱱᱟ, ᱡᱩᱫᱤ ᱫᱷᱤᱱᱟᱹᱝ ᱪᱟᱞᱟᱣ ᱦᱩᱭᱩᱜ ᱠᱷᱟᱱ ᱡᱟᱹᱯᱤᱫ ᱵᱮᱨᱮᱫ ᱠᱟᱛᱮ ᱦᱟᱸᱜ ᱪᱟᱞᱟᱣ ᱦᱩᱭᱩᱜᱼᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱦᱟᱸᱜ᱾ ᱴᱷᱤᱠ᱾ ᱯᱩᱭᱥᱟᱹᱢ ᱠᱷᱚᱡᱚᱜ ᱠᱟᱱᱟ ᱥᱮ ᱵᱤᱴᱤ? ᱯᱩᱭᱥᱟᱹᱢ ᱠᱷᱚᱡᱚᱜ ᱠᱟᱱᱟ ᱥᱮ? ᱱᱟ, ᱯᱩᱭᱥᱟᱹᱧ ᱮᱢᱟᱢ ᱠᱟᱱᱟ᱾ ᱪᱮᱫ? ᱱᱟ ᱯᱩᱭᱥᱟᱹ ᱱᱮ᱾ ᱱᱮ᱾ ᱵᱟᱢ ᱦᱟᱛᱟᱣᱟ? ᱛᱤᱱᱟᱹᱜ ᱚᱱᱟ ᱯᱩᱭᱥᱟᱹ? ᱱᱟ ᱛᱤᱱᱟᱹᱜ? ᱞᱟᱹᱭ ᱢᱮ ᱢᱟᱲᱟᱝ ᱛᱤᱱᱟᱹᱜ? 500᱾ ᱛᱤᱱᱟᱹᱜ ᱱᱚᱣᱟ ᱞᱟᱹᱭ ᱢᱮ? ᱛᱤᱱᱟᱹᱜ ᱯᱩᱭᱥᱟᱹ? 500᱾ ᱱᱚᱜᱼᱚᱭ᱾ 800᱾ ᱱᱮ, ᱫᱚᱠᱟᱱ ᱵᱤᱱ ᱪᱟᱞᱟᱜ ᱫᱚ᱾ ᱪᱮᱫ ᱞᱤᱧ ᱠᱤᱨᱤᱧᱟ? ᱪᱮᱫ ᱠᱚ ᱵᱟᱹᱱᱩᱜᱼᱟ ᱥᱟᱢᱟᱱ ᱠᱚ ᱛᱟᱵᱚᱱ? ᱪᱟᱵᱟ ᱟᱠᱟᱱᱟ᱾ ᱪᱮᱫ ᱠᱚ ᱵᱟᱹᱱᱩᱜᱼᱟ? ᱞᱟᱹᱭ ᱢᱮ, ᱟᱢᱮᱢ ᱮᱢᱚᱜ ᱠᱟᱱᱟ ᱯᱩᱭᱥᱟᱹ᱾ ᱛᱚ ᱟᱢ ᱜᱮ᱾ ᱪᱮᱫ? A few moments later. ᱞᱟᱹᱰᱩ ᱫᱚ᱾ ᱞᱟᱹᱰᱩ᱾ ᱫᱚᱠᱟᱱ ᱵᱤᱱ ᱪᱟᱞᱟᱣ ᱞᱮᱱ ᱫᱚ? ᱟᱨ ᱫᱚᱠᱟᱱ ᱨᱮᱫᱚ ᱞᱟᱹᱰᱩ ᱦᱟᱛᱟᱣ ᱞᱤᱧ ᱪᱟᱞᱟᱣ ᱠᱟᱱᱟ᱾ ᱟᱫᱚ ᱪᱮᱫ? ᱥᱟᱵᱚᱱ ᱦᱟᱛᱟᱣ ᱞᱤᱧ᱾ ᱟᱫᱚ ᱩᱠᱩᱨ ᱱᱮ ᱥᱟᱵᱚᱱ ᱫᱮ᱾ ᱫᱮ, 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 ᱤᱧ ᱵᱟᱠᱷᱨᱟ ᱞᱟᱹᱰᱩ ᱫᱮ᱾ ᱪᱮᱫ ᱠᱚᱵᱤᱱ ᱦᱟᱛᱟᱣ ᱟᱹᱜᱩ ᱟᱠᱟᱫ ᱫᱮᱠᱷᱟᱣ᱾ ᱦᱚᱸ, ᱤᱧ ᱫᱚ ᱚᱱᱟ ᱴᱷᱚᱸᱜᱟ ᱞᱟᱹᱰᱩ ᱫᱮ᱾